ᱱᱚᱣᱟ ᱦᱚᱭ ᱥᱮᱫ ᱨᱮ ᱜᱤᱛᱤᱡ ᱞᱮᱱ ᱜᱮᱠᱚ᱾ ᱮᱠ ᱵᱩᱜᱤᱛᱮ ᱩᱫᱽᱜᱟᱹᱨ, ᱮᱠ ᱩᱫᱽᱜᱟᱹᱨ ᱟᱫᱚ ᱥᱤᱠᱲᱤᱡ᱾ ᱥᱤᱠᱲᱤᱡ ᱦᱟᱜᱮᱨ ᱢᱟ ᱩᱫᱽᱜᱟᱹᱨ ᱠᱷᱟᱹᱴᱟᱹᱢ ᱫᱟᱞᱮᱭᱟ᱾ ᱟᱨ ᱫᱟᱞ ᱢᱟ ᱵᱟᱝ ᱡᱚᱢ ᱥᱮ᱾ ᱵᱩᱜᱤᱛᱮ ᱵᱤᱱ ᱨᱤᱢᱟᱹᱭ ᱠᱮᱣᱟ᱾ ᱥᱤᱠᱲᱤᱡ ᱟᱨ ᱥᱤᱠᱲᱤᱡ᱾ ᱚᱠᱟ ᱠᱷᱚᱡ ᱡᱟᱱᱟᱢ ᱠᱟᱱᱟ ᱱᱩᱠᱩ ᱥᱤᱠᱲᱤᱡ ᱵᱩᱡᱷᱟᱹᱣ ᱵᱟᱹᱧ ᱧᱟᱢᱟ᱾ ᱱᱚᱣᱟ ᱵᱟᱨᱟᱱᱰᱟ ᱥᱮᱫ ᱨᱮᱧ ᱜᱤᱛᱤᱡ ᱞᱮᱱ ᱜᱮ᱾ ᱦᱳᱭ, ᱦᱳᱭ᱾ ᱤᱭᱟᱹ, ᱱᱚᱣᱟ ᱠᱟᱱ ᱛᱟᱠᱚ ᱜᱮᱭᱟ ᱚᱲᱟᱜ᱾ ᱥᱟᱱᱟᱢ ᱢᱮᱞᱟ ᱧᱮᱞ ᱠᱚ ᱥᱮᱱ ᱪᱟᱵᱟ ᱟᱠᱟᱱᱟ, ᱤᱧ ᱢᱚᱛᱚᱡ ᱵᱟᱝ ᱤᱧ ᱧᱟᱢ ᱟᱠᱟᱫᱼᱟ᱾ ᱥᱟᱞᱟ ᱛᱤᱨᱮᱧ ᱵᱚᱞᱚᱜᱼᱟ? ᱛᱤᱨᱮᱧ ᱢᱮᱛᱟᱭᱟ, ᱫᱮᱞᱟᱧ ᱟᱺᱜᱤᱨ ᱤᱫᱤ ᱢᱮᱭᱟ᱾ ᱟᱹᱰᱤ ᱨᱟᱹᱯᱩᱫ ᱮᱫ ᱠᱟᱱ ᱠᱚ, ᱵᱟᱠᱚ ᱡᱟᱹᱯᱤᱫ ᱟᱠᱟᱫ᱾ ᱫᱟᱭᱟ, ᱦᱟᱯᱮ, ᱦᱟᱯᱮ, ᱦᱟᱯᱮ᱾ ᱵᱟᱹᱧ ᱵᱚᱞᱚ ᱦᱟᱛᱟᱲᱚᱜᱼᱟ, ᱵᱟᱹᱧ ᱵᱚᱞᱚ ᱦᱟᱛᱟᱲᱚᱜᱼᱟ, ᱦᱟᱯᱮ ᱱᱚᱛᱮ ᱨᱮ ᱥᱤᱢᱟᱹ ᱨᱮ᱾ ᱱᱚᱣᱟ ᱯᱤᱸᱰᱷᱟᱹ ᱥᱮᱫ ᱨᱮ ᱵᱟᱲᱜᱮ ᱥᱮᱫ ᱨᱮ ᱫᱩᱲᱩᱵ ᱦᱟᱛᱟᱲ ᱠᱚᱜᱼᱟ, ᱦᱟᱯᱮ᱾ ᱛᱤ ᱨᱮᱠᱚ ᱡᱟᱹᱯᱤᱫᱟ, ᱤᱱᱟᱹ ᱛᱟᱭᱚᱢ ᱤᱧ ᱵᱚᱞᱚᱜᱼᱟ, ᱦᱟᱯᱮ᱾ ᱥᱮᱛᱟ ᱠᱚᱠᱚ ᱵᱷᱩᱜ ᱫᱟ ᱢᱤᱫ ᱫᱷᱟᱣ᱾ ᱚᱠᱟ ᱠᱚᱨᱮ ᱠᱚ ᱠᱷᱩᱜ ᱫᱟ᱾ ᱦᱟᱯᱮ ᱠᱟᱹᱴᱤᱡ ᱤᱧ ᱫᱩᱲᱩᱵ ᱦᱟᱛᱟᱲ ᱞᱮᱱ ᱜᱮ᱾ ᱧᱟᱢ ᱟᱠᱟᱫᱤᱧᱟᱭ᱾ ᱠᱟᱱᱟ ᱥᱮ ᱟᱭᱳ ᱦᱚᱲ ᱮᱸᱜᱟᱛ ᱨᱮᱱᱟᱜ ᱜᱮ᱾ ᱯᱤᱸᱰᱷᱟᱹ ᱨᱮ ᱵᱟᱲᱜᱮ ᱞᱟᱛᱟᱨ ᱨᱤᱧ ᱫᱩᱲᱩᱵ ᱟᱠᱟᱱᱟ, ᱤᱧ ᱢᱮᱱᱫᱟ ᱱᱟᱦᱟᱜ ᱫᱩᱲᱩᱵ ᱟᱠᱟᱱᱟ, ᱵᱮᱡᱟ ᱱᱚᱰᱮ ᱜᱮ ᱟᱹᱰᱤ ᱡᱚᱢ ᱦᱮᱡ ᱟᱹᱰᱤ ᱫᱩᱲᱩᱵ ᱟᱠᱟᱱᱟ᱾ ᱜᱚᱴᱟᱭ ᱟᱹᱰᱤ ᱫᱤᱱ ᱰᱟᱹᱵᱩᱨ ᱪᱟᱵᱟ ᱠᱤᱫᱤᱧᱟ᱾ ᱥᱟᱞᱟ ᱯᱤᱸᱰᱷᱟᱹ᱾ ᱦᱟᱯᱮ, ᱦᱟᱯᱮ, ᱦᱟᱱᱛᱮ ᱠᱷᱚᱱ ᱟᱹᱨᱩᱵ ᱦᱮᱡ ᱞᱮᱱ ᱜᱮ, ᱤᱱᱟᱹ ᱛᱟᱭᱚᱢᱤᱧ ᱵᱚᱞᱚᱜᱼᱟ᱾ ᱦᱟᱯᱮ, ᱦᱟᱯᱮ, ᱠᱟᱹᱴᱤᱡ ᱦᱟᱱᱛᱮ ᱠᱷᱚᱱ ᱟᱹᱨᱩᱵ ᱦᱤᱡᱩᱜᱼᱟ, ᱯᱤᱸᱰᱷᱟᱹ ᱥᱮᱫ, ᱜᱟᱹᱰᱭᱟᱹ ᱥᱮᱫ ᱠᱷᱚᱱ᱾ ᱟᱹᱰᱤ ᱡᱮ ᱱᱚᱰᱮ ᱜᱮ ᱛᱟᱢ ᱟᱴᱚᱠ ᱠᱟᱱᱟ, ᱟᱢ ᱦᱚᱸ ᱯᱤᱸᱰᱷᱟᱹ ᱜᱮ ᱠᱟᱱᱟᱭ ᱵᱚᱞᱮ᱾ ᱵᱟᱭ ᱡᱟᱹᱱᱤᱡ ᱢᱮᱱᱫᱟ ᱡᱟᱹᱱᱤᱡ ᱠᱷᱤᱡᱩᱨ ᱛᱟᱹᱯᱩᱨ ᱠᱟᱱᱟ᱾ ᱵᱚᱦᱚᱜ ᱛᱷᱚᱲᱟᱭ ᱟᱛᱨᱟ ᱠᱮᱫ ᱛᱤᱧᱟᱹ, ᱵᱟᱠᱷᱟᱡ ᱫᱚ ᱥᱟᱱᱟᱢ ᱢᱮᱫ ᱠᱚᱭ ᱟᱰᱚ ᱜᱩᱞ ᱠᱮᱫᱤᱧᱟ᱾ ᱥᱚ ᱠᱟᱱᱟ ᱫᱚᱢᱮ᱾ ᱦᱟᱯᱮ ᱱᱟᱥᱮ ᱜᱟᱹᱰᱭᱟᱹ ᱛᱤᱧ ᱪᱟᱞᱟᱣ ᱞᱮᱱ ᱜᱤᱧ᱾ ᱟᱹᱰᱤ, ᱟᱹᱰᱤ ᱟᱢ ᱦᱚᱸᱢ ᱟᱰᱚᱧᱟ ᱨᱚᱜᱽᱞᱟ ᱥᱮᱛᱟ᱾ ᱡᱟ ᱡᱚᱥᱮᱢ ᱟᱰᱚ ᱠᱟᱱᱟ, ᱤᱧ ᱦᱚᱸ ᱟᱹᱰᱤ ᱡᱚᱥ ᱠᱤᱫᱤᱧ᱾ ᱧᱩᱨᱩᱜ ᱢᱮ ᱟᱢ ᱦᱚᱸ᱾ ᱞᱟᱥᱚᱵᱚᱜ ᱢᱮᱭᱟ᱾ ᱠᱩᱲᱤ ᱟᱢ ᱥᱮ ᱵᱟᱝ ᱠᱩᱲᱤ? ᱤᱧ ᱨᱮᱱ ᱠᱩᱲᱤ ᱦᱚᱸ ᱟᱡ ᱠᱩᱲᱤ ᱛᱮᱜᱮ ᱢᱤᱫᱴᱮᱡ ᱫᱚ ᱚᱠᱟᱭᱮᱱ ᱛᱤᱧᱟᱹ? ᱡᱟᱹᱨᱩᱲ ᱡᱟᱦᱟᱱᱟᱜ ᱪᱚᱠᱠᱚᱨ ᱪᱟᱞᱟᱜ ᱠᱟᱱᱟ᱾ ᱤᱧ ᱫᱚᱧ ᱢᱮᱱᱮᱫ ᱛᱟᱦᱮᱸ ᱜᱮᱭᱟ, ᱮᱠᱫᱚᱢ ᱱᱮᱥ ᱫᱚᱧ ᱵᱟᱯᱞᱟ ᱪᱷᱩᱰᱟᱹᱣ ᱠᱟᱹᱠᱤᱱᱟ᱾ ᱢᱟ, ᱢᱤᱫ ᱦᱚᱲ ᱜᱮ ᱜᱤᱛᱤᱡ ᱟᱠᱟᱱᱟ᱾ ᱟᱪᱪᱷᱟᱧ ᱧᱮᱞ ᱠᱟᱱ ᱚᱠᱟ ᱞᱮᱠᱟᱱ ᱦᱚᱲ ᱠᱟᱱᱟᱭ, ᱚᱠᱟ ᱠᱷᱚᱡ ᱚᱠᱟ ᱥᱮᱫ ᱠᱷᱚᱡ ᱦᱤᱡᱩᱜᱼᱟ᱾ ᱟᱯᱮ ᱱᱚᱣᱟ ᱥᱟᱸᱜᱟ ᱨᱮᱧ ᱫᱮᱡ ᱠᱚᱣᱟ᱾ ᱥᱟᱸᱜᱟ ᱠᱷᱚᱱ ᱠᱚᱭᱚᱜ ᱠᱟᱭ, ᱪᱮᱫ ᱞᱮᱠᱟ ᱦᱤᱡᱩᱜ, ᱚᱠᱟ ᱥᱮᱫ ᱠᱷᱚᱡ ᱦᱤᱡᱩᱜ ᱠᱟᱱᱟ, ᱥᱮ ᱠᱚᱲᱟ ᱠᱟᱱᱟ ᱥᱟᱶᱛᱮ ᱦᱤᱡᱩᱜ, ᱥᱮ ᱠᱩᱲᱤ ᱥᱟᱶᱛᱮ ᱦᱤᱡᱩᱜ, ᱥᱮ ᱟᱡ ᱢᱚᱛᱚᱭ ᱦᱤᱡᱩᱜᱼᱟ᱾ ᱚᱸᱰᱮᱧ ᱫᱮᱡ ᱞᱮᱱ ᱜᱮ᱾ ᱟᱹᱨᱩᱵ ᱢᱟ ᱧᱩᱨᱩᱜ ᱠᱟᱱᱟ, ᱡᱟᱦᱟᱸ ᱞᱮᱠᱟ ᱧᱩᱨᱩᱜ᱾ ᱠᱮᱫ, ᱚᱱᱟ ᱛᱮᱜᱮᱧ ᱟᱹᱨᱩᱵ ᱥᱟᱯᱷᱟᱭᱮᱱᱟ᱾ ᱚᱠᱟ ᱟᱲᱮ ᱛᱮ ᱱᱚᱜᱼᱚ ᱱᱚᱝᱠᱟ ᱛᱮᱧ ᱵᱚᱞᱚᱜᱼᱟ, ᱧᱩᱛ ᱧᱩᱛ ᱜᱮᱭᱟ, ᱚᱠᱟ ᱚᱠᱟ ᱛᱮᱧ ᱵᱚᱞᱚᱜᱼᱟ, ᱵᱩᱡᱷᱟᱹᱣ ᱵᱟᱹᱧ ᱧᱟᱢᱮᱫᱼᱟ᱾ ᱟᱯᱮ ᱪᱤᱠᱟᱹᱭᱟᱢ, ᱴᱩᱢᱰᱟᱹ ᱪᱟᱞᱟᱜ ᱟᱹᱧ, ᱪᱤᱠᱟᱹᱭᱟᱢ ᱵᱤᱨ ᱵᱤᱨ ᱛᱮ᱾ ᱱᱚᱣᱟ ᱫᱚ ᱪᱮᱫ ᱠᱟᱱᱟ? ᱥᱟᱸᱜᱟ ᱠᱟᱱᱟ, ᱩᱱᱟᱹᱜ ᱯᱷᱮᱰ ᱨᱮ ᱥᱟᱸᱜᱟ ᱢᱮᱱᱟᱜ ᱛᱟᱠᱚᱣᱟ᱾ ᱟᱯᱮ ᱱᱚᱣᱟ ᱱᱟ ᱛᱮᱜᱮᱧ ᱴᱩᱢᱰᱟᱹ ᱪᱟᱞᱟᱜᱼᱟ᱾ ᱥᱟᱞᱟ, ᱡᱟᱦᱟᱸᱭ ᱵᱟᱠᱚ ᱫᱤᱥᱟᱹᱭᱮᱫᱤᱧ ᱠᱟᱱᱟ ᱛᱚ᱾ ᱮᱸᱫᱟ ᱨᱚᱜᱽᱲᱟ ᱪᱮᱫ ᱠᱚ ᱱᱚᱰᱮ ᱠᱚ ᱟᱠᱟ ᱟᱠᱟᱫᱼᱟ? ᱮᱸᱫᱟ ᱡᱩᱫᱤ ᱤᱛᱟᱹ ᱡᱚᱱᱰᱨᱟ ᱠᱚ ᱟᱠᱟ ᱟᱠᱟᱫᱼᱟ᱾ ᱮᱸᱫᱟ ᱠᱚᱸᱰᱷᱟ ᱦᱚᱸᱠᱚ ᱟᱠᱟ ᱟᱠᱟᱫᱼᱟ᱾ ᱵᱤᱞᱤᱭᱟᱜ ᱠᱟᱱᱟ ᱥᱮ ᱵᱮᱞᱮᱨᱟᱜ ᱠᱟᱱᱟ? ᱤᱛᱟᱹ ᱞᱟᱹᱜᱤᱫ ᱠᱚ ᱟᱠᱟ ᱟᱠᱟᱫ᱾ ᱦᱟᱯᱮ, ᱦᱟᱯᱮ, ᱟᱨᱦᱚᱸ ᱱᱚᱛᱮ᱾ ᱚ, ᱱᱚᱛᱮ ᱫᱚ ᱵᱟᱹᱱᱩᱜᱼᱟ᱾ ᱦᱟᱯᱮ, ᱚᱠᱟ ᱥᱮᱫ? ᱦᱚᱸᱜᱼᱚ ᱱᱚᱰᱮ ᱯᱟᱨᱠᱚᱢᱤᱧ ᱮᱢ ᱟᱠᱟᱫᱼᱟ᱾ ᱦᱚᱸᱜᱼᱚ ᱱᱚᱰᱮ ᱜᱤᱛᱤᱡ ᱟᱠᱟᱱ᱾ ᱮᱨᱮ, ᱰᱮ, ᱰᱮ, ᱢᱩᱛᱟ᱾ ᱵᱚᱦᱚᱜ ᱫᱚ ᱚᱠᱟᱭᱮᱱ ᱛᱟᱭᱟ ᱵᱮᱪᱟᱨᱟ? ᱫᱟᱱᱩ, ᱫᱟᱱᱩ᱾ ᱚ, ᱪᱮᱠᱟ ᱟᱢ ᱤᱧ ᱦᱮᱡ ᱟᱠᱟᱱᱟ, ᱵᱚᱱᱫᱷᱤ ᱛᱷᱤᱨᱩᱜ ᱢᱮ᱾ ᱛᱷᱤᱨᱩᱜ ᱢᱮ ᱠᱷᱟᱱ ᱥᱚᱵᱚᱜ ᱢᱮᱭᱟ᱾ ᱵᱚᱜᱽᱞᱟ, ᱵᱚᱜᱽᱞᱟ᱾ ᱛᱷᱤᱨᱩᱜ ᱢᱮ, ᱤᱧ ᱦᱮᱡ ᱟᱠᱟᱱᱟ, ᱤᱧ ᱠᱷᱟᱹᱞᱤ ᱛᱷᱤᱨᱩᱜ ᱢᱮ᱾ ᱦᱳᱭ, ᱛᱷᱤᱨᱩᱜ ᱢᱮ᱾ ᱦᱳᱭ, ᱪᱮᱫ, ᱪᱮᱫ ᱛᱷᱤᱨᱩᱜ ᱟᱢ ᱥᱮ ᱵᱟᱢ ᱛᱷᱤᱨᱩᱜᱼᱟ? ᱪᱮᱫ ᱟᱠᱟᱫ ᱜᱮᱭᱟᱭ ᱛᱷᱤᱨᱩᱜ ᱫᱚ᱾ ᱛᱷᱤᱨᱩᱜ ᱟᱢ ᱵᱟᱠᱷᱟᱱ ᱥᱚᱵᱚᱜ ᱢᱮᱭᱟ᱾ ᱦᱟᱯᱮ, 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 ᱛᱷᱤᱨᱩᱜ᱾ ᱮᱱᱟ, ᱟᱢ ᱵᱟᱵᱟ ᱫᱚ ᱚᱠᱟᱭᱮᱱᱟᱭ? ᱤᱧ ᱵᱟᱵᱟ ᱫᱚ ᱯᱤᱸᱰᱟᱹ ᱨᱮ ᱢᱮᱱᱟᱭᱟ᱾ ᱯᱤᱸᱰᱟᱹ ᱨᱮ? ᱦᱳᱭ᱾ ᱚ, ᱵᱟᱨᱦᱮ ᱯᱤᱸᱰᱟᱹ ᱨᱮ? ᱟᱫᱚ? ᱮ ᱵᱟᱵᱟ, ᱮᱱᱟ ᱢᱟ ᱱᱟᱪᱚᱜ ᱦᱚᱪᱚᱧ ᱢᱮ ᱢᱤᱫ ᱫᱷᱟᱣ ᱢᱟ᱾ ᱦᱳᱭ ᱭᱟ᱾ ᱛᱷᱤᱨᱩᱜ ᱢᱮ, ᱟᱞᱚᱢ ᱨᱟᱹᱜᱤ ᱦᱚᱪᱚᱜᱼᱟ᱾ ᱵᱟᱵᱟ ᱛᱟᱯ ᱧᱮᱞ ᱟᱞᱚᱢ ᱨᱟᱸᱜᱟᱣ ᱦᱚᱪᱚᱧᱟ᱾ ᱟᱢ ᱫᱚ ᱤᱧ ᱫᱚ ᱚᱠᱟ ᱵᱟᱲᱟᱭ ᱵᱟᱹᱧ ᱵᱟᱲᱟᱭ ᱤᱧ ᱫᱚ᱾ ᱮᱭᱟ, ᱟᱢ ᱮᱲᱮ ᱛᱮᱜᱮ ᱤᱧᱟᱹᱜ ᱴᱷᱮᱱ ᱠᱷᱚᱱ ᱫᱚ ᱵᱟᱹᱱᱩᱭᱟ᱾ ᱵᱟᱹᱱᱩᱭ? ᱮᱱᱟ ᱢᱟ ᱪᱩᱢᱤᱧ ᱢᱮ ᱢᱤᱫ ᱫᱷᱟᱣ ᱱᱟ᱾ ᱛᱷᱤᱨᱚᱜ ᱢᱮ, ᱱᱚᱛᱮ ᱢᱮ᱾ ᱛᱷᱤᱨᱚᱜ ᱢᱮ ᱟᱢ᱾ ᱛᱷᱤᱨᱚᱜ ᱥᱮ ᱵᱟᱝ? ᱥᱚᱯᱚᱫ ᱟᱢ ᱡᱟᱦᱟᱸ ᱟᱞᱚᱢ ᱵᱟᱹᱜᱤ ᱦᱚᱪᱚᱧᱟ᱾ ᱚᱠᱚᱭ ᱴᱷᱮᱱ ᱥᱚᱵᱚᱜ ᱥᱚᱵᱚᱜᱚᱜ ᱠᱟᱱᱟ, ᱞᱟᱛᱟᱨ ᱨᱮ ᱢᱮᱱᱟᱹᱧ᱾ ᱚᱠᱚᱭᱴᱟᱜ ᱢᱮᱱᱟᱭ ᱥᱚᱵᱚᱜ ᱛᱟᱵ ᱜᱚᱜ ᱠᱟᱢᱟ, ᱞᱟᱛᱟᱨ ᱨᱮ ᱢᱮᱱᱟᱹᱧ᱾ ᱦᱮᱸ? ᱪᱤᱠᱟᱹᱛᱮ? ᱤᱧ ᱫᱚ ᱱᱟ 17 ᱫᱷᱟᱣ ᱫᱚ ᱪᱮᱫ ᱨᱚᱲ ᱛᱩᱢ ᱚᱠᱚᱭ ᱠᱚ? ᱚᱠᱚᱭ ᱠᱚᱫᱚᱢ ᱥᱚᱵᱚᱜ ᱠᱮᱫ ᱠᱚᱣᱟ, ᱚᱠᱚᱭ ᱠᱚᱫᱚᱢ ᱥᱚᱵᱚᱜ ᱛᱟᱵ ᱠᱮᱫ ᱠᱚᱣᱟ? ᱛᱤᱸᱜᱩ ᱢᱮ ᱵᱟᱠᱷᱟᱱ ᱟᱞᱚᱢ ᱨᱟᱜᱟ ᱧᱟ, ᱯᱟᱨᱠᱚᱢ ᱠᱚᱧ ᱛᱟᱵ ᱜᱚᱜ ᱠᱟᱱ ᱦᱟᱸᱜ᱾ ᱟᱞᱚᱢ ᱛᱟᱵᱮᱧᱟ, ᱞᱟᱛᱟᱨ ᱨᱮ ᱢᱮᱱᱟᱹᱧ᱾ ᱞᱟᱛᱟᱨ ᱨᱮ ᱢᱮᱱᱟᱢᱟ ᱪᱮᱫ? ᱟᱢ ᱫᱚ ᱞᱟᱛᱟᱨ ᱫᱚ ᱢᱮᱱᱟᱢ ᱛᱩᱫᱷᱤ᱾ ᱤᱧ ᱫᱚ ᱪᱮᱛᱟᱱ ᱨᱮ ᱢᱮᱱᱟᱹᱧᱟ, ᱵᱟᱢ ᱧᱮᱞ ᱠᱟᱱᱟ ᱥᱮ ᱪᱮᱫ? ᱛᱷᱤᱨᱩᱜ ᱢᱮ, ᱛᱷᱤᱨᱩᱜ ᱢᱮ᱾ ᱛᱷᱤᱨᱩᱜ ᱢᱮ, ᱦᱳᱭ᱾ ᱟᱞᱚᱢ ᱞᱮᱯᱮᱫᱟ᱾ ᱚᱱᱠᱟ ᱫᱚ ᱪᱮᱫᱟᱜ ᱮᱢ ᱨᱚᱲᱮᱫ ᱠᱟᱱᱟ? ᱟᱞᱚᱢ ᱞᱮᱯᱮᱫᱟ ᱟᱫᱚ᱾ ᱦᱳᱭ, ᱦᱮᱸᱫᱟ ᱨᱮ᱾ ᱡᱟᱦᱟᱸ ᱛᱤᱥ ᱮᱱᱛᱮ ᱮᱢ, ᱡᱟᱦᱟᱸ ᱛᱤᱥᱮᱢ ᱡᱟᱶᱟᱭ ᱵᱟᱹᱜᱤᱭᱟᱹᱧ ᱠᱷᱟᱱ ᱫᱚ ᱮᱱᱛᱮ ᱪᱮᱫ ᱮᱢ, ᱟᱞᱚᱢ ᱡᱟᱶᱟᱭ ᱵᱟᱹᱜᱤᱭᱟᱹᱧᱟ ᱮᱱᱛᱮ ᱱᱚ᱾ ᱚᱱᱟ ᱵᱟᱭ ᱵᱟᱲᱟᱭᱟ᱾ ᱱᱚ᱾ ᱱᱚᱜᱼᱚᱭ, ᱱᱚᱜᱼᱚᱭ ᱮᱱᱛᱮ ᱪᱮᱫ ᱞᱟᱝ ᱢᱮᱱᱟᱜ ᱛᱮ ᱟᱞᱟᱝ ᱫᱚ ᱦᱟᱝ ᱪᱚᱴ ᱨᱮᱱ ᱵᱟᱵᱟᱭ ᱵᱟᱰᱟᱭᱟ ᱮᱱᱛᱮ ᱪᱮᱫ ᱞᱮᱠᱟ ᱵᱟᱝ ᱞᱮᱠᱟ ᱮᱱᱛᱮ᱾ ᱦᱮᱸᱫᱟ ᱭᱟᱠᱤᱱ ᱧᱮᱞ ᱧᱟᱢᱤᱧ ᱠᱟᱱᱟ ᱥᱮ ᱪᱮᱫ? ᱟᱞᱟᱝ ᱫᱚ ᱮᱱᱛᱮ ᱪᱮᱫ ᱞᱟᱝ ᱢᱮᱱᱟ ᱮᱱᱛᱮ ᱱᱚᱜᱼᱚ ᱱᱚᱝᱠᱟ ᱮᱱᱛᱮ ᱱᱤᱛᱚᱜ ᱢᱚᱡᱽ ᱜᱮᱢ ᱫᱩᱞᱟᱹᱲ ᱫᱤᱧ ᱠᱟᱱᱟ ᱟᱨ ᱮᱱᱛᱮ ᱛᱟᱭᱚᱢ ᱛᱮ ᱱᱟᱦᱟᱜ ᱮᱱᱛᱮ ᱮᱴᱟᱜ ᱠᱚᱴᱷᱮᱱ ᱡᱟᱶᱟᱭ ᱞᱮᱱᱠᱷᱟᱱ ᱫᱚ ᱪᱮᱫ ᱪᱚᱧ ᱢᱮᱛᱟᱢᱟ, ᱤᱧ ᱫᱚ ᱮᱱᱛᱮ ᱮᱠᱮᱱ ᱪᱚᱴ ᱨᱮᱱ ᱵᱟᱵᱟᱭ ᱵᱟᱰᱟᱭᱟ, ᱮᱱᱛᱮ ᱩᱱᱤ ᱵᱟᱲᱟᱭᱟ ᱡᱟᱦᱟᱸ ᱞᱮᱠᱟ ᱞᱟᱝ᱾ ᱥᱟᱵ ᱢᱟᱭ ᱥᱟᱵ ᱧᱟᱢ ᱠᱮᱫᱤᱧ, ᱵᱟᱰᱟᱭ ᱠᱮᱫᱟᱭ ᱥᱮ ᱪᱚᱴ ᱨᱮ ᱵᱟᱵᱟ ᱢᱮᱱᱟᱭ᱾ ᱦᱮᱸᱫᱟ ᱨᱮ, ᱢᱟ ᱮᱱᱛᱮ ᱪᱚᱴ ᱨᱮᱱ ᱵᱟᱵᱟ ᱴᱷᱮᱱ ᱞᱟᱝ ᱨᱚᱲᱟ, ᱮᱱᱛᱮ ᱱᱮᱦᱚᱨ ᱟᱞᱟᱝ, ᱮ ᱵᱟ᱾ ᱵᱟ, ᱵᱟ, ᱢᱟ ᱟᱛᱮ ᱟᱞᱚᱢ ᱟᱯᱟᱱ ᱟᱹᱯᱤᱱ ᱞᱤᱧᱟᱹ ᱵᱟ᱾ ᱵᱟᱹᱧ ᱟᱯᱟᱱ ᱟᱹᱯᱤᱱ ᱵᱤᱱᱟ, ᱵᱟᱹᱧ ᱟᱯᱟᱱ ᱟᱹᱯᱤᱱ ᱵᱤᱱᱟ᱾ ᱢᱟᱨᱮ ᱵᱮᱨᱮᱫᱚᱜ ᱢᱮ, ᱟᱞᱟᱝ ᱨᱚᱲᱟ, ᱢᱟᱞᱟᱝ ᱵᱟᱠᱷᱮᱲᱟ, ᱢᱟᱨᱮ᱾ ᱪᱚᱴᱨᱮᱱ ᱵᱟᱵᱟ ᱟᱸᱡᱚᱢ ᱛᱟᱞᱟᱝ᱾ ᱟᱫᱚ ᱪᱮᱫ ᱞᱮᱠᱟ ᱞᱟᱝ ᱨᱚᱲᱟ? ᱪᱮᱫ ᱞᱮᱠᱟ ᱱᱟᱦᱟᱜ, ᱫᱮᱞᱟ ᱱᱟᱦᱟᱜ ᱤᱧ ᱟᱹᱭᱩᱨ ᱢᱮᱭᱟ ᱱᱟᱦᱟᱜ ᱤᱧ ᱦᱟᱸᱜ᱾ ᱫᱮᱞᱟ ᱪᱤᱠᱟᱹᱭᱟᱢ, ᱯᱟᱨᱟᱛᱷᱟᱱᱟᱭᱟᱞᱟᱝ ᱨᱮ ᱮᱱᱛᱮ᱾ ᱪᱤᱠᱟᱹᱭᱟᱢ ᱵᱟᱵᱟ ᱦᱚᱯᱚᱱ ᱟᱞᱟᱝ᱾ ᱢᱟ ᱤᱠᱷᱲᱩᱢᱚᱜ ᱢᱮ ᱵᱟᱯᱞᱟ ᱱᱚᱛᱮ᱾ ᱤᱠᱷᱲᱩᱢ ᱠᱟᱛᱮᱫ ᱜᱮ ᱨᱚᱲ ᱫᱚ ᱦᱩᱭᱩᱜᱼᱟ᱾ ᱥᱮᱣᱟ ᱫᱚ ᱪᱮᱫ ᱠᱚ ᱥᱮᱣᱟᱭᱟ ᱛᱚ? ᱵᱩᱰᱷᱤ ᱢᱟ ᱛᱟᱵᱮᱨ ᱠᱟᱛᱮ᱾ ᱳᱭ ᱢᱤᱫ ᱢᱟᱲᱟᱝ ᱫᱚ᱾ ᱦᱤᱡᱩᱜ ᱢᱮ, ᱦᱤᱡᱩᱜ ᱢᱮ᱾ ᱟᱹᱰᱤ ᱨᱟᱸᱜᱟᱣ᱾ ᱵᱤᱱᱟᱹ ᱨᱟᱸᱜᱟᱣ ᱛᱮᱢᱟ ᱵᱟᱯᱮ ᱵᱟᱝ ᱵᱩᱡᱷᱟᱹᱣ᱾ ᱤᱠᱷᱲᱩᱢᱚᱜ ᱢᱮ ᱦᱟᱸᱰᱮ᱾ ᱵᱩᱲᱩᱡ ᱮᱱ ᱛᱟᱭ ᱥᱟᱹᱲᱤ ᱦᱚᱸ ᱭᱟ ᱱᱩᱭ ᱟᱭᱳ ᱦᱚᱲ ᱢᱟ ᱥᱮᱣᱟ᱾ ᱟᱨ ᱪᱚᱞᱚ, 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 ᱤᱠᱷᱲᱩᱢᱚᱜ ᱢᱮ᱾ ᱱᱚᱰᱮ ᱤᱫᱤ ᱱᱟ ᱯᱟᱨᱠᱚᱢ ᱨᱮᱫᱚ ᱚᱠᱟᱨᱮᱢ ᱥᱮᱣᱟᱭᱟ ᱠᱩᱝᱠᱤ ᱜᱟᱲᱟ? ᱧᱮᱞ ᱢᱮ, ᱧᱮᱞ ᱢᱮ, ᱱᱚᱣᱟ ᱫᱚᱧ ᱞᱟᱹᱭᱟᱢ ᱠᱟᱱᱟ, ᱟᱞᱚᱢ ᱢᱮᱱᱟ ᱧᱩᱛ ᱠᱟᱱᱟ, ᱧᱤᱫᱟᱹ ᱠᱟᱱᱟ, ᱡᱟᱦᱟᱸ ᱨᱮᱜᱮ ᱪᱚᱴ ᱨᱮᱱ ᱵᱟᱵᱟ ᱫᱚ ᱧᱮᱧᱮᱞ ᱜᱮᱭᱟ᱾ ᱵᱩᱡᱷᱟᱹᱣ? ᱧᱮᱧᱮᱞᱟᱭ? ᱟᱫᱚ ᱵᱟᱠᱷᱟᱡ ᱫᱚ ᱟᱵᱚᱭ ᱡᱚᱱᱚᱢ ᱟᱠᱟᱫ ᱵᱚᱱᱟ, ᱵᱟᱭ ᱧᱮᱞ ᱢᱮᱭᱟ? ᱡᱟᱦᱟᱸ ᱴᱷᱮᱡ ᱜᱮ᱾ ᱮᱭᱟ, ᱟᱫᱚ ᱛᱚᱵᱮ ᱪᱮᱫ ᱞᱟᱝ ᱨᱚᱲᱟ, ᱚᱱᱟ ᱥᱟᱹᱨᱤ ᱛᱟᱞᱟᱝᱟ? ᱛᱚᱵᱮ ᱪᱮᱫ, ᱯᱟᱥᱮ ᱨᱚᱲ ᱛᱟᱞᱟᱝ᱾ ᱪᱚᱞᱚ᱾ ᱮ ᱵᱟ ᱪᱚᱴ ᱨᱮᱱ᱾ ᱮ ᱵᱟ ᱪᱚᱴ ᱨᱮᱱ᱾ ᱟᱸᱡᱚᱢᱮᱫ ᱜᱤᱭᱟᱹᱧ᱾ ᱪᱚᱯᱚᱡ ᱮᱢ ᱠᱟᱫᱟ ᱮ ᱵᱟ ᱯᱷᱚᱴ ᱨᱮ᱾ ᱡᱚᱱᱰᱨᱟ ᱯᱷᱚᱴ ᱨᱮ᱾ ᱮ ᱵᱟ ᱪᱚᱴ ᱨᱮᱱ᱾ ᱦᱳᱭ, ᱦᱳᱭ, ᱪᱚᱴ ᱨᱮ, ᱪᱚᱴ ᱨᱮ᱾ ᱮ ᱵᱟ ᱪᱚᱴ ᱨᱮᱱ᱾ ᱮ ᱵᱟ ᱪᱚᱴ ᱨᱮᱱ᱾ ᱟᱸᱡᱚᱢᱮᱫ ᱜᱤᱭᱟᱹᱧ᱾ ᱭᱟ ᱨᱚᱜᱽᱲᱟ, ᱟᱸᱡᱚᱢᱮᱫ ᱠᱟᱹᱱᱟᱹᱧ᱾ ᱟᱞᱟᱝ ᱫᱚ ᱵᱷᱚᱨ ᱫᱟᱜ, ᱵᱷᱚᱨ ᱫᱟᱜ ᱤᱧ ᱵᱩᱡᱷᱟᱹᱣ ᱫᱟ, ᱦᱮᱸ᱾ ᱟᱞᱟᱝ ᱫᱚᱞᱟᱝ ᱜᱩᱨᱩᱜᱼᱟ᱾ ᱪᱤᱠᱟᱹᱛᱮᱧ ᱟᱸᱡᱚᱢ ᱟᱸᱡᱚᱢᱤᱧ ᱟᱹᱭᱠᱟᱹᱣ ᱫᱟ, ᱫᱚᱨᱥᱚᱱ ᱦᱮᱡ ᱟᱹᱧ ᱠᱟᱱᱟ᱾ ᱤᱧ ᱦᱚᱸ ᱚᱱᱠᱟ ᱜᱤᱧ ᱵᱩᱡᱷᱟᱹᱣ ᱫᱟ ᱱᱟ᱾ ᱞᱟᱭᱤᱱ ᱛᱟᱨ ᱪᱮᱫ ᱞᱮᱠᱟ ᱠᱚ ᱡᱚᱲᱟᱣᱟ, ᱪᱮᱫ ᱞᱮᱠᱟ ᱠᱟᱨᱮᱱᱴ ᱦᱤᱡᱩᱜᱼᱟ, ᱚᱱᱠᱟ ᱜᱮ ᱤᱧ ᱦᱚᱸᱧ ᱨᱚᱲ ᱛᱟᱭᱚᱢ ᱛᱟᱭᱚᱢ ᱛᱮ ᱚᱱᱟ ᱨᱚᱲ ᱦᱚᱸᱧ ᱟᱸᱡᱚᱢᱮᱜᱼᱟ᱾ ᱥᱟᱹᱨᱤᱱᱟᱜ? ᱪᱚᱞᱚ, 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 ᱨᱚᱲᱟ᱾ ᱮ ᱵᱟ ᱪᱚᱴ ᱨᱮᱱ᱾ ᱮ ᱵᱟ ᱪᱚᱴ ᱨᱮᱱ᱾ ᱟᱸᱡᱚᱢᱮᱫ ᱜᱤᱭᱟᱹᱧ᱾ ᱥᱟᱹᱨᱤᱜᱼᱟ, ᱟᱞᱟᱝᱟᱜ ᱫᱩᱞᱟᱹᱲ ᱫᱚ ᱥᱟᱹᱨᱤ ᱜᱮᱭᱟ, ᱥᱟᱹᱨᱤᱜᱼᱟ᱾ ᱢᱟ ᱛᱚᱵᱮ ᱟᱹᱞᱤᱧ ᱞᱤᱧ ᱡᱩᱨᱤ ᱯᱟᱹᱨᱤᱜ ᱠᱟᱱ᱾ ᱟᱹᱞᱤᱧ ᱞᱤᱧ ᱡᱩᱨᱤ ᱯᱟᱹᱨᱤᱭᱟᱜ ᱠᱟᱱ᱾ ᱤᱧ ᱫᱚ ᱫᱟᱭᱟ ᱜᱤᱧ ᱟᱹᱭᱠᱟᱹᱣ ᱫᱟ᱾ ᱮᱭᱟ, ᱚᱱᱟ ᱫᱚ ᱚᱠᱟ ᱞᱮᱠᱟᱱ ᱨᱚᱲᱤᱧ ᱟᱸᱡᱚᱢᱮᱜᱼᱟ? ᱟᱫᱚ ᱪᱟᱸᱫᱚ ᱵᱟᱵᱟ ᱫᱚ ᱱᱟ ᱚᱠᱟ ᱞᱮᱠᱟᱭ ᱦᱤᱥᱠᱟᱹᱜ ᱠᱟᱱᱟ ᱨᱚᱲᱟ᱾ ᱩᱱᱤ ᱫᱚ ᱪᱮᱫ ᱛᱮᱭ ᱠᱚᱢᱚᱜ ᱠᱟᱱᱟ? ᱟᱞᱮ ᱨᱮᱱ ᱵᱟᱵᱟ᱾ ᱦᱮᱸ, ᱵᱚᱞᱚ ᱠᱟᱱᱟᱞᱤᱧ ᱟᱹᱞᱤᱧ ᱫᱚ ᱢᱟᱨᱟᱝ ᱵᱟᱵᱟ᱾ ᱥᱮᱨᱢᱟ ᱨᱮ ᱢᱮᱱᱟᱜ ᱢᱮ, ᱤᱧ ᱨᱮᱱ ᱵᱟᱵᱟ ᱠᱟᱱ᱾ ᱛᱤᱨᱩ ᱢᱮ ᱢᱟ᱾ ᱪᱚᱯᱚᱡ ᱚᱸᱰᱮ ᱞᱟᱝ ᱤᱠᱲᱩᱢ ᱟᱠᱟᱱᱟ, ᱟᱢ ᱫᱚ ᱤᱥᱟᱹᱭ ᱛᱮᱢ ᱨᱚᱲ ᱠᱟᱱᱟ᱾ ᱟᱫᱚ ᱨᱟᱹᱥᱠᱟᱹ ᱫᱚ ᱵᱟᱹᱧ ᱵᱩᱡᱷᱟᱹᱣᱟ, ᱡᱟᱞᱟᱢ ᱥᱮ ᱵᱚᱨᱫᱟᱱ ᱠᱚ ᱮᱢᱟ ᱫᱚ᱾ ᱦᱮᱸ᱾ ᱮ ᱵᱟ, ᱟᱞᱚᱢ ᱟᱯᱟᱱ ᱟᱹᱯᱤᱱ ᱞᱤᱧᱟ ᱟᱨ ᱵᱟᱨ ᱜᱟᱱᱰᱟ ᱠᱟᱛᱮ ᱜᱤᱫᱽᱨᱟᱹ ᱡᱟᱱᱟᱢ ᱦᱚᱪᱚ ᱞᱤᱧ ᱢᱮ᱾ ᱵᱟᱨ ᱜᱟᱱᱰᱟ ᱠᱟᱛᱮ ᱫᱚ ᱵᱟᱝ, ᱢᱤᱢᱤᱫ ᱜᱚᱴᱮᱡ ᱜᱮ᱾ ᱟᱫᱚ ᱫᱚᱜᱽᱞᱟ ᱪᱟᱸᱫᱚ ᱫᱚ ᱪᱮᱫ ᱪᱤᱠᱟᱹᱜ ᱠᱟᱱ ᱛᱟᱭᱟ ᱵᱚᱞᱮ? ᱛᱤᱱᱟᱹᱜ ᱞᱤᱧ ᱠᱚᱠᱚᱭ ᱠᱟᱱᱟ, ᱩᱱᱟᱹᱜ ᱮᱢᱚᱜ ᱢᱮ᱾ ᱦᱮᱸ, ᱟᱫᱚ ᱢᱤᱫ ᱫᱚᱢ ᱨᱮ ᱟᱫᱚ᱾ ᱟᱵᱮᱱ ᱫᱚ ᱡᱟᱶᱟᱭ ᱜᱤᱫᱽᱨᱟᱹ ᱫᱚ ᱵᱟᱝ᱾ ᱦᱮᱸ, ᱡᱟᱶᱟᱭ ᱜᱤᱫᱽᱨᱟᱹ ᱫᱚ ᱵᱟᱝ᱾ ᱦᱮᱸ, ᱢᱟ ᱮᱦᱚᱵ ᱨᱮ ᱠᱚᱲᱟ ᱜᱤᱫᱽᱨᱟᱹ ᱵᱟ᱾ ᱢᱤᱫᱴᱟᱝ ᱥᱟᱶᱛᱮ ᱠᱩᱲᱤ ᱜᱤᱫᱽᱨᱟᱹ᱾ ᱥᱟᱶᱛᱮ ᱫᱚ ᱢᱤᱫ ᱴᱟᱸᱜᱟ ᱛᱚᱸᱜᱮ ᱫᱚ ᱮᱢᱚᱜ ᱛᱮ᱾ ᱛᱚᱵᱮ ᱪᱮᱫ ᱞᱮᱠᱟ? ᱱᱚᱜᱼᱚᱭ, ᱫᱮᱞᱟ᱾ ᱮ ᱵᱟ, ᱡᱟᱦᱟᱸ ᱞᱮᱠᱟᱛᱮ ᱟᱢ ᱴᱷᱮᱱ ᱞᱤᱧ ᱱᱮᱦᱚᱨᱚᱜ ᱠᱟᱱᱟ, ᱟᱛᱮ ᱟᱹᱞᱤᱧ ᱫᱚ ᱱᱚᱜᱼᱚ ᱱᱚᱝᱠᱟ ᱜᱮ ᱡᱚᱲᱟᱣ ᱟᱠᱟᱫ ᱜᱮ ᱫᱚᱦᱚ ᱠᱟᱹᱞᱤᱧ ᱢᱮ, ᱡᱮᱢᱚᱱ ᱵᱟᱹᱞᱤᱧ ᱟᱯᱟᱱ ᱟᱹᱯᱤᱱᱚᱜ ᱢᱟ᱾ ᱛᱚᱵᱮ, ᱢᱟ ᱛᱚᱵᱮ ᱵᱟᱵᱟ, ᱮ ᱵᱟᱵᱟ, ᱵᱟᱵᱟ ᱜᱚ, ᱮ ᱵᱟᱵᱟ ᱜᱚ᱾ ᱮᱭᱟ, ᱵᱟᱵᱟ ᱫᱚᱠᱚ ᱜᱚᱜᱚ ᱟᱠᱚ ᱛᱮ, ᱚᱱᱟ ᱫᱚ ᱜᱚᱜᱚ ᱠᱚ ᱜᱚᱜᱚ ᱟᱠᱚ᱾ ᱦᱮᱸ, ᱢᱟ ᱜᱚᱜᱚ ᱵᱟᱵᱟ, ᱦᱮᱸ ᱜᱚᱜᱚ ᱵᱟᱵᱟ᱾ ᱪᱚᱞᱚ, ᱤᱱᱟᱹᱜ ᱜᱮ, ᱟᱨᱦᱚᱸ ᱞᱟᱝ ᱜᱤᱛᱤᱡᱚᱜᱼᱟ, ᱡᱟᱹᱯᱤᱫ ᱟᱞᱟᱝ ᱟᱨᱦᱚᱸ᱾ ᱥᱟᱱᱟᱢᱟᱜ ᱤᱧ ᱟᱸᱡᱚᱢ ᱠᱮᱫᱟ᱾ ᱦᱤᱡᱩᱜ ᱢᱮ, ᱦᱤᱡᱩᱜ ᱢᱮ, ᱦᱮᱡ ᱜᱚᱫᱚᱜ ᱢᱮ᱾ ᱟᱭᱳ ᱱᱟ, ᱟᱭᱳ ᱱᱟ, ᱦᱟᱱ᱾ ᱢᱟ ᱧᱮᱞᱮ ᱢᱮ᱾ ᱵᱮᱴᱚᱱ ᱵᱟᱵᱟ ᱜᱮ᱾ ᱜᱤᱛᱤᱡ ᱜᱚᱫᱚᱜ ᱢᱮ᱾ ᱮ ᱯᱩᱫᱩᱡ, ᱯᱩᱫᱩᱡ, ᱢᱤᱫ ᱫᱷᱟᱣ ᱟᱞᱟᱝ ᱯᱩᱨᱟᱹ ᱞᱟᱝ ᱥᱮᱵᱟ ᱞᱮᱜᱮ᱾ ᱧᱟᱢᱟ᱾ ᱚᱠᱚᱭ ᱱᱟ ᱢᱮᱱᱟᱜ ᱠᱚᱣᱟ ᱟᱨᱦᱚᱸ? ᱚᱱᱮ ᱱᱟᱠᱚ ᱚᱱᱠᱟᱭ ᱠᱟᱱ, ᱟᱞᱚᱢ ᱟᱨᱦᱚᱸ ᱟᱞᱟᱝ ᱞᱟᱝ ᱥᱮᱵᱟ ᱞᱮᱜᱮ᱾ ᱚᱠᱟᱭ ᱫᱟᱠᱚ? ᱦᱮᱸ᱾ ᱚᱠᱟᱨᱮ ᱟᱸᱡᱚᱢ ᱠᱮᱜ ᱟᱢ ᱫᱚ? ᱦᱟᱱᱟᱴᱟᱜ ᱚᱲᱟᱜ ᱨᱮᱱ ᱪᱮᱫ ᱪᱚᱝ ᱟᱡ ᱜᱚᱜᱚ ᱛᱟᱠᱚ᱾ ᱮᱱᱟ, ᱵᱚᱨᱫᱟᱱ ᱞᱟᱝ ᱮᱱᱟ, ᱯᱟᱨᱠᱚᱢ ᱦᱤᱞᱳᱜ ᱠᱚ ᱪᱤᱠᱟᱹᱜ ᱠᱟᱱᱟ? ᱮᱭᱟ, ᱱᱚᱣᱟ ᱯᱟᱨᱠᱚᱢ ᱫᱚ ᱤᱧ ᱵᱟᱵᱟᱣᱟᱜ ᱠᱟᱱᱟ ᱥᱮ, ᱟᱫᱚ ᱦᱤᱞᱟᱹᱣ ᱜᱮᱭᱟ᱾ ᱟᱢ ᱵᱟᱵᱟᱭ ᱦᱤᱞᱟᱹᱣ ᱦᱮᱣᱟ ᱠᱟᱜᱼᱟ᱾ ᱦᱳᱭ᱾ ᱮᱱᱟ, ᱟᱴᱮᱫ ᱛᱟᱞᱟᱝ ᱢᱮ, ᱟᱞᱟᱝ ᱞᱟᱝ ᱥᱮᱵᱟ ᱞᱮᱜᱮ᱾ ᱮᱨᱟ, ᱤᱠᱲᱩᱢᱚᱜ ᱢᱮ᱾ ᱦᱟᱯᱮ, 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 ᱦᱟᱯᱮ᱾ ᱢᱚᱡᱽ ᱛᱮᱢ ᱤᱠᱲᱩᱢ ᱱᱟ? ᱢᱟ, ᱟᱵᱮᱱ ᱦᱚᱸ ᱵᱟᱵᱟᱭ ᱟᱸᱡᱚᱢ ᱛᱟᱵᱮᱱ᱾ ᱢᱟᱭᱟ᱾ ᱦᱮᱸ᱾ ᱮ, ᱪᱚᱴ ᱨᱮᱱ ᱵᱟᱵᱟ᱾ ᱦᱮᱸᱫᱟᱱᱟ᱾ ᱟᱫᱚ ᱚᱱᱟ ᱥᱟᱸᱜᱟᱨ ᱫᱚ ᱪᱮᱫ ᱟᱨ ᱠᱚᱸᱰᱷᱟ ᱩᱛᱩ ᱯᱮ ᱫᱚᱦᱚ ᱠᱟᱜᱼᱟ? ᱢᱚᱡᱽ ᱛᱮ ᱟᱸᱡᱚᱢ ᱛᱟᱹᱞᱤᱧ ᱢᱮ, ᱡᱮᱢᱚᱱ ᱟᱹᱞᱤᱧᱟᱜ ᱡᱟᱦᱟᱸ ᱛᱤᱥ ᱢᱤᱫᱴᱷᱮᱡ ᱞᱤᱧ ᱛᱟᱦᱮᱱ ᱠᱷᱟᱱ ᱟᱹᱞᱤᱧᱟᱜ ᱵᱤᱪ ᱨᱮ ᱡᱟᱦᱟᱸ ᱮᱴᱠᱮᱴᱚᱬᱮ ᱟᱞᱚ ᱦᱩᱭᱩᱜ ᱢᱟ᱾ ᱦᱮᱸ? ᱟᱢ ᱦᱚᱸ ᱢᱚᱱᱮ ᱢᱚᱱᱮ ᱛᱮ ᱵᱤᱱᱛᱤ ᱢᱮ, ᱥᱮᱵᱟᱭ ᱢᱮ, ᱠᱩᱨᱩᱢᱩᱴᱩ ᱛᱮ᱾ ᱟᱨ ᱤᱧ ᱦᱚᱸ ᱠᱩᱨᱩᱢᱩᱴᱩ ᱛᱮᱧ ᱞᱟᱜᱟᱣ ᱨᱮᱜᱤᱧ ᱛᱟᱦᱮᱱᱟ᱾ ᱦᱮᱸ ᱵᱟᱵᱟ, ᱠᱷᱮᱞ ᱛᱟᱞᱟᱝ ᱢᱮ᱾ ᱟᱞᱟᱝᱟᱜ ᱫᱩᱞᱟᱹᱲ ᱨᱮ ᱡᱮᱢᱚᱱ ᱡᱟᱦᱟᱸᱭ ᱦᱚᱸ ᱟᱞᱟᱝᱟᱜ ᱡᱟᱹᱱᱩᱢ ᱡᱷᱟᱹᱱᱴᱤ ᱞᱮᱠᱟ ᱟᱞᱚ ᱮᱴᱮᱫᱚᱜ ᱢᱟ, ᱦᱮᱸ? ᱦᱳᱭ᱾ ᱦᱚ ᱫᱷᱟᱹᱨᱛᱤ ᱯᱩᱨᱤ ᱨᱮ ᱨᱚᱲ ᱞᱮᱫᱟ ᱜᱚ, ᱥᱤᱢᱟᱹ ᱯᱩᱨᱤ ᱛᱮ ᱨᱟᱠᱟᱵ ᱢᱮ᱾ ᱧᱟᱢ ᱟᱠᱟᱫᱤᱧᱟ ᱚᱸᱰᱮ ᱨᱟᱢ ᱨᱟᱢ᱾ ᱦᱮᱸᱫᱟ ᱱᱟᱪᱮ ᱪᱩᱞᱦᱟᱹ ᱨᱮ ᱠᱷᱟᱸᱡᱚᱭᱮᱱᱟ᱾